ᱯᱳᱭᱞᱳ ᱨᱮ ᱥᱟᱱᱟᱢ ᱠᱚ ᱡᱚᱦᱟᱨ, ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱟᱹᱰᱤ ᱢᱟᱨᱟᱝ ᱤᱱᱯᱷᱚᱨᱢᱮᱥᱚᱱ ᱟᱹᱜᱩ ᱠᱟᱛᱮ ᱤᱧ ᱥᱮᱴᱮᱨ ᱟᱠᱟᱱᱟ᱾ ᱠᱷᱟᱹᱞᱤ ᱤᱱᱯᱷᱚᱨᱢᱮᱥᱚᱱ ᱫᱚ ᱦᱟᱸᱜ ᱵᱟᱝ ᱠᱟᱱᱟ, ᱨᱟᱹᱥᱠᱟᱹ ᱵᱮᱣᱨᱟ ᱦᱚᱸ ᱠᱟᱱ ᱜᱮᱭᱟ᱾ ᱪᱮᱫᱟᱜ ᱥᱮ ᱡᱟᱦᱟᱸ ᱛᱤᱱᱟᱹᱜ ᱜᱮ ᱦᱟᱸᱜ ᱯᱟᱹᱴᱷᱩᱣᱟᱹ ᱠᱚᱲᱟ ᱠᱩᱲᱤ ᱢᱮᱱᱟᱜ ᱯᱮ ᱛᱟᱵᱚᱱᱟ, ᱛᱚ ᱩᱱᱠᱩ ᱵᱟᱠᱷᱨᱟ ᱢᱤᱫᱴᱟᱝ ᱥᱩᱵᱚᱨᱱᱚ ᱥᱩᱡᱳᱜᱽ, ᱢᱤᱫᱴᱟᱝ ᱚᱯᱚᱨᱪᱩᱱᱤᱴᱤ ᱥᱮᱴᱮᱨ ᱟᱠᱟᱱᱟ᱾ ᱟᱯᱮ ᱡᱩᱫᱤ ᱯᱮ ᱪᱟᱦᱟᱣ ᱠᱷᱟᱱ, ᱟᱯᱮ ᱡᱩᱫᱤ ᱯᱮ ᱤᱱᱴᱟᱨᱮᱥᱴ ᱯᱮ ᱫᱚᱦᱚᱭ ᱠᱷᱟᱱ, ᱱᱤᱦᱟᱹᱛᱤ ᱚᱱᱟ ᱪᱟᱹᱠᱨᱤ ᱯᱮ ᱧᱟᱢ ᱫᱟᱲᱮᱭᱟᱜᱼᱟ᱾ ᱟᱨ ᱚᱱᱟ ᱫᱚ ᱦᱩᱭᱩᱜ ᱠᱟᱱᱟ ᱮᱭᱟᱨ ᱯᱷᱳᱨᱥ ᱰᱤᱯᱟᱨᱴᱢᱮᱱᱴ ᱯᱟᱦᱴᱟ ᱠᱷᱚᱱ ᱥᱮᱴᱮᱨ ᱟᱠᱟᱱᱟ ᱚᱜᱽᱱᱤᱵᱤᱨ ᱵᱟᱭᱩ᱾ ᱚᱜᱽᱱᱤᱵᱤᱨ ᱵᱟᱭᱩ ᱟᱹᱰᱤ ᱥᱩᱨ ᱫᱤᱱ ᱵᱷᱤᱛᱤᱨ ᱨᱮ ᱱᱤᱡᱩᱠᱛᱤ ᱨᱟᱞᱤ ᱦᱩᱭᱩᱜ ᱞᱟᱹᱜᱤᱫᱼᱟ ᱵᱟᱹᱨᱯᱟᱫᱟ ᱵᱟᱡᱟᱨ ᱨᱮ᱾ ᱵᱟᱹᱨᱯᱟᱫᱟ ᱵᱟᱡᱟᱨ ᱨᱮᱱᱟᱜ ᱪᱷᱚᱣᱯᱩᱲᱤᱭᱟᱹ ᱡᱟᱦᱟᱸ ᱢᱮᱱᱟᱜ ᱟᱠᱟᱫᱼᱟ, ᱱᱚᱣᱟ ᱫᱚ ᱦᱟᱸᱜ ᱵᱷᱚᱸᱡᱽ ᱫᱤᱥᱚᱢ ᱨᱮᱱᱟᱜ, ᱩᱲᱤᱥᱥᱟ ᱥᱴᱮᱴ ᱨᱮᱱᱟᱜ ᱵᱷᱚᱸᱡᱽ ᱫᱤᱥᱚᱢ ᱨᱮᱱᱟᱜ ᱵᱟᱹᱨᱯᱟᱫᱟ ᱵᱟᱡᱟᱨ ᱢᱮᱱᱟᱜᱼᱟ᱾ ᱚᱱᱟ ᱵᱟᱡᱟᱨ ᱵᱷᱤᱛᱤᱨ ᱨᱮ ᱢᱤᱫᱴᱟᱝ ᱪᱷᱚᱣᱯᱩᱲᱤᱭᱟᱹ ᱢᱮᱱᱟᱜ ᱟᱠᱟᱫᱼᱟ, ᱢᱟᱨᱟᱝ ᱧᱚᱜ ᱯᱩᱲᱤᱭᱟᱹ, ᱚᱸᱰᱮ ᱜᱮ ᱱᱤᱡᱩᱠᱛᱤ ᱨᱟᱞᱤ ᱦᱩᱭᱩᱜ ᱞᱟᱹᱜᱤᱫᱼᱟ ᱚᱜᱽᱱᱤᱵᱤᱨ ᱵᱟᱭᱩ ᱯᱟᱦᱴᱟ ᱠᱷᱚᱱ, ᱢᱟᱱᱮ ᱦᱟᱸᱜ ᱮᱭᱟᱨ ᱯᱷᱳᱨᱥ ᱵᱚᱱ ᱞᱟᱹᱭᱮᱜᱼᱟ ᱡᱟᱦᱟᱸ᱾ ᱛᱚ ᱚᱞ ᱤᱱᱰᱤᱭᱟ ᱵᱮᱥᱤᱥ ᱨᱮ ᱦᱟᱸᱜ ᱡᱷᱚᱛᱚ ᱜᱤᱫᱽᱨᱟᱹ ᱜᱮᱠᱚ ᱯᱟᱨᱴᱤᱥᱤᱯᱮᱴ ᱫᱟᱲᱮᱭᱟᱜᱼᱟ᱾ ᱚᱞ ᱤᱱᱰᱤᱭᱟ ᱵᱮᱥᱤᱥ ᱢᱮᱱᱫᱚ 12ᱴᱤ ᱥᱴᱮᱴ ᱨᱮᱱ ᱜᱤᱫᱽᱨᱟᱹ ᱠᱚ ᱯᱟᱨᱴᱤᱥᱤᱯᱮᱴ ᱫᱟᱲᱮᱭᱟᱜᱼᱟ᱾ ᱚᱠᱚᱭ ᱚᱠᱚᱭ ᱥᱴᱮᱴ ᱚᱱᱟᱧ ᱞᱟᱹᱭ ᱫᱟᱨᱟᱢᱮᱜᱼᱟ᱾ ᱟᱥᱟᱢ, ᱚᱨᱩᱱᱟᱪᱚᱞ ᱯᱨᱚᱫᱮᱥ, ᱛᱨᱤᱯᱩᱨᱟ, ᱢᱮᱜᱷᱟᱞᱚᱭ, ᱢᱚᱬᱤᱯᱩᱨ, ᱢᱤᱡᱳᱨᱟᱢ, ᱱᱟᱜᱟᱞᱮᱱᱰ, ᱥᱤᱠᱤᱢ, ᱳᱭᱮᱥᱴ ᱵᱮᱝᱜᱚᱞ, ᱪᱷᱚᱛᱤᱥᱜᱚᱲ, ᱡᱷᱟᱲᱠᱷᱚᱸᱰ, ᱩᱲᱤᱥᱥᱟ᱾ ᱱᱩᱜᱼᱩ ᱱᱩᱠᱩ 12ᱴᱤ ᱥᱴᱮᱴ ᱨᱮᱱ ᱜᱤᱫᱽᱨᱟᱹ ᱠᱚ ᱯᱟᱨᱴᱤᱥᱤᱯᱮᱴ ᱫᱟᱲᱮᱭᱟᱜᱼᱟ᱾ ᱟᱪᱪᱷᱟ, ᱮᱡᱽ ᱞᱤᱢᱤᱴ ᱪᱮᱫ ᱠᱚ ᱢᱮᱱᱟᱜᱼᱟ? ᱮᱡᱽ ᱞᱤᱢᱤᱴ ᱢᱮᱱᱟᱜ ᱠᱟᱜᱼᱟ 17.5 ᱠᱷᱚᱱ 21 ᱵᱚᱪᱷᱚᱨ᱾ ᱱᱩᱜᱼᱩ ᱱᱩᱠᱩ ᱜᱤᱫᱽᱨᱟᱹ ᱠᱚ ᱯᱟᱨᱴᱤᱥᱤᱯᱮᱴᱟ᱾ ᱩᱱᱠᱩᱣᱟᱜ ᱰᱮᱴ ᱚᱯᱷ ᱵᱟᱨᱛᱷ ᱢᱮᱱᱫᱚ ᱩᱱᱠᱩ ᱠᱚ ᱡᱟᱱᱟᱢ ᱠᱟᱜ ᱫᱚᱨᱠᱟᱨ 2005 ᱢᱚᱥᱤᱦᱟ ᱠᱷᱚᱱ ᱱᱚᱛᱮ, 2008 ᱢᱚᱥᱤᱦᱟ ᱠᱷᱚᱱ ᱦᱟᱱᱛᱮ᱾ ᱢᱟᱱᱮ 2005 ᱨᱮᱠᱚ ᱡᱟᱱᱟᱢ ᱠᱟᱜ ᱨᱮᱦᱚᱸ ᱜᱟᱱᱚᱜ ᱜᱮᱭᱟ, 6 ᱨᱮ, 7 ᱨᱮ, 2008 ᱨᱮ, 8 ᱯᱚᱨᱮ ᱱᱚᱛᱮ ᱠᱚ ᱡᱟᱱᱟᱢ ᱠᱟᱜ, 2009 ᱵᱟᱞᱟ ᱫᱚ ᱵᱟᱠᱚ ᱮᱞᱟᱜᱼᱟ, 2004 ᱵᱟᱞᱟ ᱦᱚᱸ ᱵᱟᱠᱚ ᱮᱞᱟᱜᱼᱟ᱾ ᱟᱪᱪᱷᱟ, ᱱᱚᱣᱟ ᱦᱩᱭᱱᱟ ᱮᱡᱽ᱾ ᱛᱟᱨᱯᱚᱨᱮ ᱠᱣᱟᱞᱤᱯᱷᱤᱠᱮᱥᱚᱱ, +2 ᱟᱨᱴᱥ, +2 ᱥᱟᱭᱮᱱᱥ, +2 ᱠᱚᱢᱟᱨᱥ, ᱵᱷᱚᱠᱮᱥᱚᱱᱟᱞ, ITI, diploma. Diploma branch ᱫᱚ ᱦᱩᱭᱩᱜ ᱠᱟᱱᱟ ᱢᱮᱠᱟᱱᱤᱠᱟᱞ, ᱤᱞᱮᱠᱴᱨᱤᱠᱟᱞ, ᱤᱞᱮᱠᱴᱨᱚᱱᱤᱠᱥ, ᱚᱴᱳᱢᱳᱵᱟᱭᱤᱞ, ᱠᱚᱢᱯᱤᱭᱩᱴᱟᱨ ᱥᱟᱭᱮᱱᱥ, ᱤᱱᱥᱴᱨᱩᱢᱮᱱᱴᱮᱥᱚᱱ᱾ ᱱᱩᱜᱼᱩ ᱱᱩᱠᱩ ᱢᱟᱱᱮ ᱰᱤᱯᱞᱳᱢᱟ, 3 ᱤᱭᱟᱨᱥ ᱰᱤᱯᱞᱳᱢᱟ, ᱟᱨ ᱞᱟᱴᱮᱨᱟᱞ ᱵᱟᱞᱟ ᱫᱚ ᱦᱟᱸᱜ ᱵᱟᱠᱚ ᱪᱚᱲᱟᱜᱼᱟ, ᱪᱮᱫ ᱪᱚᱝ 3 ᱤᱭᱟᱨᱥ ᱰᱤᱯᱞᱳᱢᱟ ᱱᱚᱰᱮ ᱠᱚ ᱚᱞ ᱠᱟᱜᱼᱟ᱾ ᱟᱨ ITI ᱵᱟᱞᱟ ᱢᱮᱱᱟᱜ ᱠᱚᱣᱟ 2 ᱤᱭᱟᱨᱥ ᱵᱟᱞᱟ, ᱵᱷᱚᱠᱮᱥᱚᱱᱟᱞ 2 ᱤᱭᱟᱨ, ᱵᱟᱫ ᱵᱟᱹᱠᱤ ᱫᱚ ᱡᱚᱛᱚ 2 ᱤᱭᱟᱨᱥ᱾ ᱴᱳᱴᱟᱞ ᱢᱟᱨᱠ ᱱᱚᱰᱮ ᱠᱚ ᱠᱚᱠᱚᱭ ᱠᱟᱱᱟ 50% ᱢᱟᱨᱠ, ᱴᱳᱴᱟᱞ ᱢᱟᱨᱠ ᱫᱚᱦᱚ ᱠᱟᱜ ᱫᱚᱨᱠᱟᱨ᱾ ᱟᱨ ᱚᱱᱞᱤ ᱤᱝᱞᱤᱥ ᱨᱮᱜᱮ 50% ᱦᱩᱭᱩᱜ ᱫᱚᱨᱠᱟᱨ᱾ ᱢᱟᱱᱮ ᱤᱝᱞᱤᱥ ᱫᱚ ᱥᱮᱯᱟᱨᱮᱴ ᱛᱮᱠᱚ ᱧᱮᱞᱟ, 50% ᱯᱮ ᱫᱚᱦᱚ ᱠᱟᱜᱼᱟ ᱥᱮ ᱵᱟᱝᱟ, 100 ᱠᱷᱚᱡ 50 ᱢᱟᱨᱠ ᱯᱮ ᱫᱚᱦᱚ ᱠᱟᱜᱼᱟ ᱥᱮ ᱵᱟᱝᱟ᱾ ᱤᱝᱞᱤᱥ ᱠᱚ ᱧᱮᱞᱟ 50% ᱟᱨ ᱴᱳᱴᱟᱞ ᱠᱚ ᱦᱤᱥᱟᱹᱵᱟ 50%᱾ ᱱᱚᱣᱟ ᱦᱩᱭᱱᱟ ᱮᱡᱩᱠᱮᱥᱚᱱᱟᱞ ᱠᱣᱟᱞᱤᱯᱷᱤᱠᱮᱥᱚᱱ᱾ ᱟᱪᱪᱷᱟ, ᱦᱟᱭᱤᱴ ᱦᱩᱭᱩᱜ ᱫᱚᱨᱠᱟᱨ 152 ᱥᱮᱱᱴᱤᱢᱤᱴᱟᱨ, ᱪᱮᱥᱴ ᱦᱩᱭᱩᱜ ᱫᱚᱨᱠᱟᱨ 77 ᱥᱮᱱᱴᱤᱢᱤᱴᱟᱨ, ᱦᱟᱭᱤᱴ ᱩᱥᱩᱞ ᱡᱟᱦᱟᱸ ᱵᱚᱱ ᱞᱟᱹᱭᱟ, 152 ᱥᱮᱱᱴᱤᱢᱤᱴᱟᱨ᱾ ᱟᱪᱪᱷᱟ, ᱯᱷᱤᱡᱤᱠᱟᱞ, ᱱᱚᱰᱮ ᱦᱟᱸᱜ ᱯᱷᱤᱡᱤᱠᱟᱞ ᱴᱮᱥᱴ ᱨᱮ 7 ᱢᱤᱱᱤᱴ ᱨᱮ 1.6 ᱠᱤᱞᱳᱢᱤᱴᱟᱨ ᱫᱟᱹᱲ ᱫᱚᱨᱠᱟᱨ ᱠᱚᱲᱟ ᱠᱚ, 1 ᱢᱤᱱᱤᱴ ᱨᱮ 10 ᱫᱷᱟᱣ ᱯᱩᱥᱟᱯ ᱫᱚᱨᱠᱟᱨ, 1 ᱢᱤᱱᱤᱴ ᱨᱮ 10 ᱫᱷᱟᱣ ᱥᱤᱴᱟᱯ ᱫᱚᱨᱠᱟᱨ, ᱢᱟᱱᱮ ᱫᱩᱲᱩᱵ ᱟᱠᱚ ᱛᱤᱸᱜᱩᱱᱟᱠᱚ᱾ ᱯᱩᱥᱟᱯ ᱫᱚ ᱦᱟᱸᱜ ᱱᱚᱜᱼᱚᱭ ᱱᱚᱣᱟ ᱠᱚ ᱵᱟᱰᱟᱭ ᱜᱮᱭᱟᱵᱚᱱ᱾ ᱟᱨ 1 ᱢᱤᱱᱤᱴ ᱨᱮ 20ᱴᱤ ᱥᱠᱣᱟᱴᱥ ᱫᱚᱨᱠᱟᱨ᱾ ᱟᱪᱪᱷᱟ, ᱞᱮᱰᱤᱡ ᱵᱟᱠᱷᱨᱟ ᱫᱚ 8 ᱢᱤᱱᱤᱴ ᱨᱮ 1.6 ᱠᱤᱞᱳᱢᱤᱴᱟᱨ, 1 ᱢᱤᱱᱤᱴ ᱨᱮ 10 ᱥᱤᱴᱟᱯᱥ, 1 ᱢᱤᱱᱤᱴ ᱨᱮ 15 ᱥᱠᱣᱟᱴᱥ᱾ ᱟᱨ ᱯᱩᱥᱟᱯ ᱫᱚ ᱞᱮᱰᱤᱡ ᱵᱟᱠᱷᱨᱟ ᱫᱚ ᱵᱟᱹᱱᱩᱜ ᱠᱟᱜᱼᱟ᱾ ᱱᱚᱣᱟ ᱦᱩᱭᱱᱟ ᱞᱮᱰᱤᱡ ᱵᱟᱠᱷᱨᱟ ᱫᱟᱹᱲ᱾ ᱤᱱᱟᱹ ᱯᱚᱨᱮ, ᱟᱪᱪᱷᱟ, ᱱᱚᱰᱮ ᱦᱟᱸᱜ ᱰᱚᱠᱩᱢᱮᱱᱴ ᱪᱮᱫ ᱠᱚ ᱞᱟᱜᱟᱜᱼᱟ? ᱰᱚᱠᱩᱢᱮᱱᱴ ᱱᱚᱰᱮ ᱵᱚᱱ ᱧᱮᱞ ᱫᱟᱲᱮᱭᱟᱜ ᱠᱟᱱᱟ, ᱮᱡᱩᱠᱮᱥᱚᱱᱟᱞ ᱠᱣᱟᱞᱤᱯᱷᱤᱠᱮᱥᱚᱱ ᱡᱟᱦᱟᱸ ᱢᱮᱱᱟᱜ ᱛᱟᱯᱮᱭᱟ, ᱵᱳᱨᱰ ᱥᱟᱨᱴᱤᱯᱷᱤᱠᱮᱴ ᱥᱟᱞᱟᱜ ᱛᱮ ᱢᱟᱨᱠᱥᱤᱴ, ᱚᱱᱟ ᱯᱮ ᱤᱫᱤ ᱛᱚᱨᱟᱭᱟ, ᱡᱮᱨᱚᱠᱥ ᱠᱚᱯᱮ ᱤᱫᱤ ᱛᱚᱨᱟᱭᱟ, ᱡᱮᱨᱚᱠᱥ ᱦᱟᱸᱜ ᱠᱚ ᱤᱫᱤᱭᱟ᱾ ᱟᱪᱪᱷᱟ, ᱨᱮᱥᱤᱰᱮᱱᱴ ᱥᱟᱨᱴᱤᱯᱷᱤᱠᱮᱴ ᱫᱚᱨᱠᱟᱨᱚᱜᱼᱟ, ᱟᱹᱛᱩ ᱫᱤᱥᱚᱢ ᱚᱠᱟ ᱨᱮᱱ ᱦᱚᱲ ᱠᱟᱱᱟ ᱯᱮ᱾ ᱠᱟᱥᱴ ᱥᱟᱨᱴᱤᱯᱷᱤᱠᱮᱴ ᱫᱚᱨᱠᱟᱨᱚᱜᱼᱟ, ᱡᱟᱦᱟᱸ ᱠᱤ ᱟᱵᱚ ᱡᱩᱫᱤ ST ᱠᱟᱱᱟ ᱵᱚᱱ, SC ᱚᱠᱚᱭ ᱠᱚ, OBC ᱠᱚ, ᱡᱟᱦᱟᱸᱭ ᱠᱚᱣᱟᱜ ᱜᱮ ᱠᱟᱥᱴ, ᱡᱟᱦᱟᱱᱟᱜ ᱠᱟᱥᱴ ᱥᱟᱨᱴᱤᱯᱷᱤᱠᱮᱴ ᱱᱚᱰᱮ ᱠᱚ ᱢᱮᱱᱥᱚᱱ ᱠᱟᱜᱼᱟ᱾ NCC certificate ᱱᱚᱰᱮ ᱢᱤᱫᱴᱮᱱ ᱠᱚ ᱢᱮᱱᱥᱚᱱ ᱠᱟᱜᱼᱟ, NCC certificate ABC, ᱢᱮᱱᱫᱚ A ᱵᱟᱞᱟ ᱯᱟᱞᱮ ᱦᱟᱸᱜ ᱞᱮᱵᱩᱞ ᱠᱟᱱᱟ, A ᱞᱮᱵᱩᱞ, B ᱞᱮᱵᱩᱞ, C ᱞᱮᱵᱩᱞ, ᱚᱱᱟ ᱠᱚ ᱯᱮᱭᱟ ᱵᱷᱤᱛᱤᱨ ᱠᱷᱚᱱ ᱡᱟᱦᱟᱸ ᱜᱮ ᱫᱚᱨᱠᱟᱨᱚᱜᱼᱟ ᱯᱟᱞᱮ, NCC certificate ᱦᱚᱸᱠᱚ ᱞᱟᱹᱭ ᱠᱟᱜᱼᱟ᱾ ᱯᱷᱳᱴᱳ 20ᱴᱤ, ᱠᱚᱞᱚᱨ ᱯᱷᱳᱴᱳ 20ᱴᱤ, ᱢᱟᱱᱮ 20ᱴᱤ ᱠᱚᱯᱤ᱾ ᱮᱭᱟᱨ ᱯᱷᱳᱨᱥ ᱨᱤᱱ ᱡᱩᱫᱤ ᱦᱚᱯᱚᱱ ᱠᱚᱯᱮ ᱦᱩᱭ ᱠᱚᱜᱼᱟ, ᱟᱯᱮ ᱨᱤᱱ ᱵᱟᱵᱟ ᱠᱚ ᱡᱩᱫᱤ ᱮᱭᱟᱨ ᱯᱷᱳᱨᱥ ᱰᱤᱯᱟᱨᱴᱢᱮᱱᱴ ᱨᱮᱠᱚ ᱪᱟᱹᱠᱨᱤ ᱠᱟᱜᱼᱟ, ᱛᱚᱵᱮ ᱚᱱᱟ ᱨᱮᱱᱟᱜ ᱯᱨᱩᱯᱷ, ᱯᱨᱚᱢᱟᱬ ᱯᱚᱛᱨᱚ ᱠᱚ ᱫᱚᱨᱠᱟᱨᱚᱜ ᱠᱟᱱᱟ᱾ ᱱᱚᱜᱼᱚᱭ ᱱᱚᱣᱟ ᱦᱩᱭᱩᱜ ᱠᱟᱱᱟ ᱰᱚᱠᱩᱢᱮᱱᱴ᱾ ᱟᱪᱪᱷᱟ, ᱥᱤᱞᱮᱠᱥᱚᱱ ᱯᱨᱚᱥᱮᱥ, ᱚᱠᱟ ᱞᱮᱠᱟ ᱠᱚ ᱥᱤᱞᱮᱠᱥᱚᱱ ᱠᱚᱣᱟ? ᱥᱤᱞᱮᱠᱥᱚᱱ ᱯᱨᱚᱥᱮᱥ ᱫᱚ ᱦᱩᱭᱩᱜ ᱠᱟᱱᱟ ᱯᱷᱤᱡᱤᱠᱟᱞ ᱯᱩᱭᱞᱩ ᱫᱚ ᱦᱟᱸᱜ, ᱱᱚᱜᱼᱚᱭ ᱱᱚᱣᱟ ᱡᱟᱦᱟᱸ ᱠᱚᱧ ᱞᱟᱹᱭ ᱠᱮᱜᱼᱟ, ᱫᱟᱹᱲ ᱦᱚᱪᱚ ᱯᱮᱭᱟ ᱠᱚ 7 ᱢᱤᱱᱤᱴ ᱨᱮ 1.6 ᱠᱤᱞᱳᱢᱤᱴᱟᱨ, ᱠᱩᱲᱤ ᱠᱷᱟᱱ ᱫᱚ 8 ᱢᱤᱱᱤᱴ ᱨᱮ 1.6 ᱠᱤᱞᱳᱢᱤᱴᱟᱨ᱾ ᱦᱟᱭᱤᱴ ᱠᱚᱠᱚ ᱧᱮᱞᱟ, ᱱᱚᱣᱟ ᱠᱚ 1 ᱢᱤᱱᱤᱴ ᱨᱮ ᱟᱯᱮ ᱯᱮ ᱨᱟᱠᱟᱵ ᱫᱟᱲᱮᱭᱟᱜ ᱠᱟᱱᱟ ᱥᱮ ᱵᱟᱝᱟ, ᱮᱠᱥᱟᱨᱥᱟᱭᱤᱡᱽ ᱠᱚᱯᱮ ᱠᱚᱨᱟᱣᱮᱫᱼᱟ ᱥᱮ ᱵᱟᱝᱟ, ᱚᱱᱟ ᱠᱚᱠᱚ ᱧᱮᱞ ᱛᱟᱯᱮᱭᱟ᱾ ᱤᱱᱟᱹ ᱯᱚᱨᱮ ᱦᱩᱭᱩᱜ ᱠᱟᱱᱟ ᱨᱤᱴᱤᱱ ᱴᱮᱥᱴ᱾ ᱵᱮᱥᱤᱠ ᱱᱚᱞᱮᱡᱽ ᱠᱚᱠᱚ ᱠᱩᱞᱤ ᱧᱚᱜ ᱯᱮᱭᱟ ᱨᱤᱴᱤᱱ ᱴᱮᱥᱴ ᱨᱮᱫᱚ, ᱡᱮᱦᱮᱛᱩ +2 ᱞᱮᱵᱮᱞ ᱨᱮᱱᱟᱜ ᱠᱚᱥᱪᱮᱱ ᱪᱮᱫ ᱠᱚ ᱦᱤᱡᱩᱜᱼᱟ, ᱤᱱᱟᱹ ᱨᱤᱡᱚᱱᱤᱝ ᱠᱚ, ᱢᱮᱛᱷ ᱠᱚ, ᱯᱟᱞᱮ ᱤᱧᱤᱧ ᱵᱷᱟᱹᱵᱤᱭᱟ ᱤᱝᱞᱤᱥ ᱠᱚ, ᱛᱟᱯᱚᱨᱮ ᱦᱩᱭᱩᱜ ᱠᱟᱱᱟ ᱟᱨ ᱡᱟᱦᱟᱸ ᱠᱚᱜᱮ ᱥᱟᱭᱮᱱᱥ ᱠᱚ ᱱᱟᱥᱮ ᱱᱟᱥᱮ ᱵᱮᱥᱤᱠ ᱡᱤᱱᱤᱥ, ᱚᱱᱮ ᱚᱱᱟ ᱠᱚ ᱦᱤᱡᱩᱜᱼᱟ᱾ ᱚᱱᱟ ᱠᱚᱨᱮ ᱡᱩᱫᱤ ᱯᱮ ᱠᱳᱣᱟᱞᱤᱯᱷᱟᱭ ᱠᱮᱜᱼᱟ, ᱟᱰᱟᱯᱴᱮᱵᱤᱞᱤᱴᱤ ᱴᱮᱥᱴ ᱢᱤᱫᱴᱟᱝ ᱢᱮᱱᱟᱜ ᱠᱟᱜᱼᱟ ᱦᱟᱸᱜ, ᱛᱚ ᱚᱱᱟ ᱨᱮᱦᱚᱸ ᱡᱩᱫᱤ ᱯᱮ ᱠᱳᱣᱟᱞᱤᱯᱷᱟᱭᱟ, ᱤᱱᱟᱹ ᱯᱚᱨᱮ ᱢᱮᱰᱤᱠᱮᱞ ᱴᱮᱥᱴ ᱢᱩᱪᱟᱹᱫ ᱨᱮ ᱢᱮᱱᱟᱜ ᱠᱟᱜᱼᱟ᱾ ᱢᱮᱰᱤᱠᱮᱞ ᱴᱮᱥᱴ ᱢᱟᱱᱮ ᱯᱩᱱᱭᱟᱹ ᱴᱮᱥᱴ ᱦᱟᱸᱜ ᱦᱩᱭᱩᱜᱼᱟ᱾ ᱢᱮᱰᱤᱠᱮᱞ ᱦᱟᱸᱜ ᱨᱩᱣᱟᱹᱜ ᱦᱟᱹᱥᱩ, ᱟᱯᱚᱭᱮᱱᱴᱢᱮᱱᱴ ᱯᱮ ᱵᱩᱠ ᱠᱟ, ᱛᱟᱨᱯᱚᱨᱮ ᱦᱟᱸᱜ ᱠᱚ ᱴᱮᱥᱴ ᱯᱮᱭᱟ᱾ ᱯᱟᱞᱮ ᱨᱩᱣᱟᱹᱜ ᱦᱟᱹᱥᱩ ᱠᱚ ᱛᱟᱦᱮᱱ ᱠᱷᱟᱱ ᱩᱱᱠᱩ ᱢᱟ ᱵᱟᱠᱚ ᱮᱞᱟᱜᱼᱟ᱾ ᱛᱚ ᱱᱚᱣᱟ ᱠᱚᱨᱮ ᱡᱩᱫᱤ ᱡᱟᱦᱟᱸᱭ ᱠᱚ ᱯᱟᱥ ᱮᱜᱼᱟ, ᱛᱚᱵᱮ ᱩᱱᱠᱩ ᱫᱚ ᱱᱤᱦᱟᱹᱛᱤ ᱥᱤᱭᱳᱨ ᱪᱟᱹᱠᱨᱤ ᱠᱚ ᱧᱟᱢᱮᱜᱼᱟ᱾ ᱟᱪᱪᱷᱟ, ᱱᱤᱛᱚᱜ ᱵᱚᱱ ᱨᱚᱯᱚᱲᱟ ᱚᱠᱚᱭᱟᱜ ᱛᱤᱥᱚᱜ ᱥᱤᱞᱮᱠᱥᱚᱱ ᱯᱨᱚᱥᱮᱥ ᱢᱮᱱᱟᱜ ᱟᱠᱟᱫᱼᱟ, ᱚᱠᱚᱭᱟᱜ ᱛᱤᱥᱚᱜ᱾ ᱢᱟᱱᱮ 6 ᱫᱤᱱ ᱜᱮ ᱦᱟᱸᱜ ᱥᱤᱞᱮᱠᱥᱚᱱ ᱯᱨᱚᱥᱮᱥ ᱫᱚ ᱦᱩᱭᱩᱜ ᱠᱟᱱᱟ, 27 ᱛᱟᱹᱨᱤᱠᱷ ᱠᱷᱚᱱ 3 ᱛᱟᱹᱨᱤᱠᱷ ᱫᱷᱟᱹᱵᱤᱡ᱾ ᱛᱟᱞᱟᱨᱮ ᱦᱟᱸᱜ ᱪᱷᱩᱴᱤ ᱦᱮᱱᱟᱜ ᱠᱟᱜᱼᱟ᱾ ᱚᱠᱟ ᱞᱮᱠᱟ? 27 ᱟᱨ 28 ᱛᱟᱹᱨᱤᱠᱷ ᱵᱟᱨᱥᱤᱧ ᱫᱚ ᱱᱚᱴᱤ ᱥᱴᱮᱴ ᱨᱤᱱ ᱦᱚᱲ ᱠᱚ ᱯᱟᱨᱴᱤᱥᱤᱯᱮᱴᱟ, ᱱᱚᱴᱤ ᱥᱴᱮᱴ ᱜᱤᱫᱽᱨᱟᱹ᱾ ᱚᱱᱟ ᱥᱴᱮᱴ ᱫᱚ ᱦᱩᱭᱩᱜ ᱠᱟᱱᱟ ᱟᱥᱟᱢ, ᱚᱨᱩᱱᱟᱪᱚᱞ ᱯᱨᱚᱫᱮᱥ, ᱛᱨᱤᱯᱩᱨᱟ, ᱢᱮᱜᱷᱟᱞᱚᱭ, ᱢᱚᱬᱤᱯᱩᱨ, ᱢᱤᱡᱳᱨᱟᱢ, ᱱᱟᱜᱟᱞᱮᱱᱰ, ᱳᱭᱮᱥᱴ ᱵᱮᱝᱜᱚᱞ, ᱪᱷᱚᱛᱤᱥᱜᱚᱲ᱾ ᱱᱩᱜᱼᱩ ᱱᱩᱠᱩ ᱜᱤᱫᱽᱨᱟᱹ ᱠᱚ ᱯᱟᱨᱴᱤᱥᱤᱯᱮᱴᱟ 27 ᱟᱨ 28 ᱛᱟᱹᱨᱤᱠᱷ, 27 ᱟᱨ 28 ᱛᱟᱹᱨᱤᱠᱷ ᱵᱟᱨᱥᱤᱧ ᱥᱮᱛᱟᱜ 6ᱴᱟ ᱠᱷᱚᱱ ᱥᱮᱛᱟᱜ 10ᱴᱟ ᱫᱷᱟᱹᱵᱤᱡ᱾ ᱛᱟ ᱢᱟᱱᱮ ᱡᱟᱦᱟᱸᱭ ᱠᱚᱯᱮ ᱦᱤᱡᱩᱜᱼᱟ, ᱟᱯᱮ ᱫᱚ 26 ᱛᱟᱹᱨᱤᱠᱷ ᱧᱤᱫᱟᱹ ᱥᱮᱴᱮᱨ ᱦᱩᱭ ᱟᱯᱮᱭᱟ᱾ 26 ᱛᱟᱹᱨᱤᱠᱷ ᱧᱤᱫᱟᱹ ᱥᱮᱴᱮᱨ ᱠᱟᱛᱮ ᱱᱚᱛᱮ ᱨᱮ ᱵᱟᱥᱟ ᱦᱩᱭ ᱟᱯᱮᱭᱟ᱾ ᱤᱱᱟᱹ ᱯᱚᱨᱮ 27 ᱛᱟᱹᱨᱤᱠᱷ ᱦᱤᱞᱳᱜ ᱥᱮᱛᱟᱜ 6ᱴᱟ ᱠᱷᱚᱱ ᱥᱮᱛᱟᱜ 10ᱴᱟ ᱫᱷᱟᱹᱵᱤᱡ, ᱤᱱᱟᱹ ᱵᱷᱤᱛᱤᱨ ᱨᱮ ᱚᱱᱟ ᱴᱮᱥᱴ ᱠᱚ ᱦᱩᱭᱩᱜᱼᱟ᱾ ᱱᱚᱴᱤ ᱥᱴᱮᱴ ᱨᱮᱱ ᱜᱤᱫᱽᱨᱟᱹ, ᱱᱩᱠᱩ ᱡᱟᱦᱟᱸᱭ ᱠᱚᱧ ᱞᱟᱹᱭ ᱠᱮᱜᱼᱟ᱾ ᱟᱪᱪᱷᱟ, 27, 28 ᱦᱩᱭᱱᱟ, 29 ᱛᱟᱹᱨᱤᱠᱷ ᱫᱚ ᱪᱷᱩᱴᱤ ᱜᱮᱭᱟ᱾ 30, 31, 30, 31 ᱫᱚ ᱦᱩᱭᱩᱜ ᱠᱟᱱᱟ ᱯᱮᱭᱟ ᱥᱴᱮᱴ ᱨᱮᱱ ᱜᱤᱫᱽᱨᱟᱹ᱾ ᱯᱮᱭᱟ ᱢᱮᱱ ᱫᱚ ᱦᱟᱸᱜ ᱡᱷᱟᱲᱠᱷᱚᱸᱰ ᱮ ᱛᱟᱦᱮᱱ ᱠᱟᱱᱟᱭ, ᱩᱲᱤᱥᱥᱟᱭ ᱛᱟᱦᱮᱱ ᱠᱟᱱᱟᱭ, ᱥᱤᱠᱤᱢ ᱮ ᱛᱟᱦᱮᱱ ᱠᱟᱱᱟᱭ᱾ ᱡᱷᱟᱲᱠᱷᱚᱸᱰ, ᱩᱲᱤᱥᱥᱟ, ᱥᱤᱠᱤᱢ, ᱱᱚᱣᱟ ᱫᱚ ᱦᱩᱭᱩᱜ ᱠᱟᱱᱟ 30 ᱟᱨ 31᱾ ᱚᱱᱟ ᱦᱚᱸ 6ᱴᱟ ᱠᱷᱚᱱ 10ᱴᱟ, ᱥᱮᱛᱟᱜ 6ᱴᱟ ᱠᱷᱚᱱ 10ᱴᱟ᱾ ᱱᱩᱠᱩ ᱦᱚᱸ 29 ᱛᱟᱹᱨᱤᱠᱷ ᱧᱤᱫᱟᱹ ᱥᱮᱴᱮᱨ ᱦᱩᱭ ᱟᱠᱚᱣᱟ᱾ ᱟᱪᱪᱷᱟ, ᱤᱱᱟᱹ ᱯᱚᱨᱮ ᱛᱟᱦᱮᱱ ᱠᱟᱱᱟ 2 ᱟᱨ 3 ᱛᱟᱹᱨᱤᱠᱷ, ᱚᱱᱟ ᱫᱚ ᱠᱩᱲᱤ ᱵᱟᱠᱷᱨᱟ ᱥᱯᱮᱥᱟᱞ᱾ 30, 31 ᱦᱩᱭᱮᱱ ᱯᱚᱨᱮ 1 ᱛᱟᱹᱨᱤᱠᱷ ᱪᱷᱩᱴᱤ, 2 ᱟᱨ 3 ᱛᱟᱹᱨᱤᱠᱷ ᱠᱩᱲᱤ ᱵᱟᱠᱷᱨᱟ ᱥᱯᱮᱥᱟᱞ, ᱩᱱᱠᱩ ᱦᱚᱸ 1 ᱛᱟᱹᱨᱤᱠᱷ ᱧᱤᱫᱟᱹ ᱥᱮᱴᱮᱨ ᱦᱩᱭ ᱟᱠᱚᱣᱟ᱾ 2 ᱛᱟᱹᱨᱤᱠᱷ ᱥᱮᱛᱟᱜ 6ᱴᱟ ᱠᱷᱚᱱ 10ᱴᱟ ᱵᱷᱤᱛᱤᱨ ᱨᱮ ᱦᱩᱭᱩᱜᱼᱟ, 3 ᱛᱟᱹᱨᱤᱠᱷ ᱦᱚᱸ ᱚᱱᱠᱟ ᱥᱮᱛᱟᱜ 6ᱴᱟ ᱠᱷᱚᱱ 10ᱴᱟ ᱵᱷᱤᱛᱤᱨ ᱨᱮ ᱦᱩᱭᱩᱜᱼᱟ᱾ ᱟᱪᱪᱷᱟ, ᱠᱩᱲᱤ ᱠᱚ 2 ᱟᱨ 3 ᱛᱟᱹᱨᱤᱠᱷ, ᱚᱱᱟ ᱫᱚ ᱯᱩᱨᱟᱹ ᱚᱞ ᱥᱴᱮᱴ, ᱡᱟᱦᱟᱸ ᱞᱮᱠᱟᱧ ᱞᱟᱹᱭ ᱠᱮᱜᱼᱟ, 12ᱴᱤ ᱥᱴᱮᱴ ᱨᱮᱱ ᱠᱚ ᱦᱟᱛᱟᱣ ᱠᱚᱫᱚ ᱯᱩᱨᱟᱹ ᱡᱚᱛᱚ ᱥᱴᱮᱴ ᱨᱮᱱ ᱢᱤᱫ ᱫᱷᱟᱣ ᱨᱮ᱾ ᱱᱩᱠᱩ ᱫᱚᱠᱚ ᱦᱩᱭᱩᱜ ᱠᱟᱱᱟ ᱠᱚ ᱡᱟᱦᱟᱸᱭ ᱠᱚᱧ ᱯᱟᱲᱦᱟᱣ ᱞᱮᱫ ᱠᱚᱣᱟ ᱯᱩᱭᱞᱩ, ᱟᱥᱟᱢ, ᱚᱨᱩᱱᱟᱪᱚᱞ ᱯᱨᱚᱫᱮᱥ, ᱛᱨᱤᱯᱩᱨᱟ, ᱢᱮᱜᱷᱟᱞᱚᱭ, ᱢᱚᱬᱤᱯᱩᱨ, ᱢᱤᱡᱳᱨᱟᱢ, ᱱᱟᱜᱟᱞᱮᱱᱰ, ᱥᱤᱠᱤᱢ, ᱳᱭᱮᱥᱴ ᱵᱮᱝᱜᱚᱞ, ᱪᱷᱚᱛᱤᱥᱜᱚᱲ, ᱡᱷᱟᱲᱠᱷᱚᱸᱰ, ᱩᱲᱤᱥᱥᱟ᱾ ᱱᱩᱜᱼᱩ ᱱᱩᱠᱩ᱾ ᱛᱚ ᱱᱩᱜᱼᱩ ᱱᱩᱠᱩ ᱥᱴᱮᱴ ᱨᱤᱱ ᱡᱟᱦᱟᱸ ᱛᱤᱱᱟᱹᱜ ᱜᱮ ᱠᱚᱲᱟ ᱠᱩᱲᱤ ᱢᱮᱱᱟᱜ ᱯᱮ ᱛᱟᱵᱚᱱᱟ, ᱡᱷᱚᱛᱚᱱᱟᱜ ᱜᱤᱧ ᱞᱟᱹᱭ ᱠᱮᱜᱼᱟ, ᱮᱡᱽ ᱠᱮᱴᱮᱜᱚᱨᱤ ᱠᱚ ᱛᱤᱱᱟᱹᱜ ᱵᱷᱤᱛᱤᱨ ᱨᱮ ᱫᱚᱨᱠᱟᱨ, ᱠᱣᱟᱞᱤᱯᱷᱤᱠᱮᱥᱚᱱ ᱠᱚ ᱛᱤᱱᱟᱹᱜ ᱫᱚᱨᱠᱟᱨ, ᱟᱨ ᱩᱱᱠᱩ ᱠᱚ ᱡᱩᱫᱤ ᱚᱠᱚᱭ ᱠᱚᱣᱟᱜ ᱠᱨᱟᱭᱴᱮᱨᱤᱭᱟ ᱡᱩᱫᱤ ᱢᱮᱪᱚᱜ ᱠᱟᱱᱟ, ᱦᱤᱡᱩᱜ ᱛᱟᱵᱚᱱ ᱯᱮ᱾ ᱪᱮᱫᱟᱜ ᱥᱮ ᱮᱭᱟᱨ ᱯᱷᱳᱨᱥ ᱰᱤᱯᱟᱨᱴᱢᱮᱱᱴ ᱟᱜ ᱱᱚᱣᱟ ᱢᱤᱫᱴᱟᱝ ᱢᱟᱨᱟᱝ ᱯᱚᱫᱚᱠᱷᱮᱯ, ᱱᱚᱣᱟ ᱡᱩᱫᱤ ᱪᱟᱱᱥ ᱯᱮ ᱧᱟᱢᱟ, ᱦᱩᱭ ᱫᱟᱲᱮᱭᱟᱜᱼᱟ ᱟᱯᱮ ᱦᱚᱸ ᱡᱟᱦᱟᱸ ᱛᱤᱥ ᱮᱭᱟᱨ ᱯᱷᱳᱨᱥ ᱰᱤᱯᱟᱨᱴᱢᱮᱱᱴ ᱨᱮᱯᱮ ᱪᱟᱹᱠᱨᱤᱭᱟ᱾ ᱛᱚ ᱢᱤᱫᱴᱟᱝ ᱟᱯᱮ ᱦᱚᱸ ᱢᱤᱫᱴᱟᱝ ᱥᱮᱱᱟ ᱛᱮᱯᱮ ᱪᱟᱞᱟᱜᱼᱟ᱾ ᱟᱹᱰᱤ ᱨᱟᱹᱥᱠᱟᱹ ᱵᱮᱣᱨᱟ ᱠᱟᱱᱟ ᱱᱚᱣᱟ ᱫᱚ᱾ ᱚᱱᱟ ᱥᱟᱞᱟᱜ ᱛᱮ ᱟᱹᱰᱤ ᱢᱟᱨᱟᱝ ᱤᱱᱯᱷᱚᱨᱢᱮᱥᱚᱱ ᱚᱞ ᱤᱱᱰᱤᱭᱟ ᱵᱮᱥᱤᱥ ᱨᱮᱱᱟᱜ ᱚᱱᱮᱧ ᱞᱟᱹᱭ ᱠᱮᱜᱼᱟ, 12ᱴᱤ ᱥᱴᱮᱴ ᱨᱮᱱ ᱜᱤᱫᱽᱨᱟᱹ ᱠᱚ ᱯᱟᱨᱴᱤᱥᱤᱯᱮᱴ ᱫᱟᱲᱮᱭᱟᱜᱼᱟ, ᱠᱚᱲᱟ ᱠᱩᱲᱤ ᱡᱚᱛᱚ ᱠᱚᱜᱮ᱾ 27 ᱛᱟᱹᱨᱤᱠᱷ ᱠᱷᱚᱱ 3 ᱛᱟᱹᱨᱤᱠᱷ ᱵᱷᱤᱛᱤᱨ ᱨᱮ 27, 28 ᱢᱤᱫᱴᱟᱝ ᱜᱨᱩᱯ, ᱟᱨ 30, 31 ᱢᱤᱫᱴᱟᱝ ᱜᱨᱩᱯ, ᱟᱨ 2 ᱟᱨ 3 ᱢᱤᱫᱴᱟᱝ ᱜᱨᱩᱯ᱾ 2 ᱟᱨ 3 ᱫᱚ ᱠᱩᱲᱤ ᱠᱚᱣᱟᱜ ᱞᱟᱥᱴ ᱨᱮ᱾ ᱟᱫᱚ ᱚᱱᱮ ᱚᱱᱠᱟ ᱪᱮᱫᱟᱜ ᱱᱚᱝᱠᱟ ᱠᱚ ᱞᱟᱹᱭ ᱠᱮᱜᱼᱟ, 27, 28 ᱢᱤᱫᱴᱟᱝ ᱜᱨᱩᱯ? ᱟᱫᱚ ᱦᱟᱸᱜ ᱦᱤᱡᱩᱜ ᱫᱚᱠᱚ ᱡᱟᱦᱟᱸ ᱛᱤᱱᱟᱹᱜ ᱦᱚᱲ, ᱟᱹᱰᱤ ᱜᱟᱱ ᱠᱚ ᱦᱤᱡᱩᱜᱼᱟ, ᱢᱤᱫ ᱫᱤᱱ ᱨᱮ ᱵᱟᱠᱚ ᱪᱟᱵᱟᱜᱼᱟ᱾ ᱚᱱᱟ ᱠᱷᱟᱹᱛᱤᱨ ᱡᱟᱦᱟᱸᱭ ᱠᱚ ᱵᱟᱹᱠᱤ ᱠᱚ ᱛᱟᱦᱮᱱᱟ ᱩᱱᱠᱩ ᱫᱚᱥᱟᱨ, ᱚᱱᱟ ᱫᱚ ᱵᱟᱵᱚᱱ ᱞᱟᱹᱭ ᱫᱟᱲᱮᱭᱟᱜᱼᱟ ᱚᱠᱚᱭ ᱠᱚᱣᱟᱜ ᱵᱟᱹᱠᱤ ᱛᱟᱦᱮᱱᱟ, ᱯᱮᱱᱰᱤᱝᱚᱜᱼᱟ ᱚᱸᱰᱮ ᱥᱮᱴᱮᱨ ᱯᱚᱨᱮ᱾ ᱟᱫᱚ ᱵᱟᱨᱥᱤᱧ ᱜᱟᱱ ᱫᱚ ᱴᱟᱭᱤᱢ ᱣᱮᱥᱴᱚᱜ ᱜᱮ ᱛᱟᱵᱚᱱᱟ᱾ ᱟᱫᱚ ᱪᱟᱹᱠᱨᱤ ᱧᱟᱢ ᱵᱟᱠᱷᱨᱟ ᱵᱚᱱ ᱪᱮᱥᱴᱟᱭᱮᱫ ᱢᱟᱱᱮ ᱫᱚ ᱤᱱᱟᱹᱜ ᱜᱟᱱ ᱴᱟᱭᱤᱢ ᱫᱚ ᱣᱮᱥᱴ ᱫᱚᱨᱠᱟᱨ᱾ ᱟᱨ ᱢᱤᱫ ᱫᱤᱱ ᱢᱟᱲᱟᱝ ᱠᱷᱚᱱ ᱥᱮᱴᱮᱨ ᱦᱩᱭ ᱟᱵᱚᱱᱟ, ᱢᱮᱱᱫᱚ ᱯᱮᱭᱟ ᱜᱟᱱ ᱫᱤᱱ ᱫᱚ ᱦᱟᱸᱜ ᱱᱤᱦᱟᱹᱛᱤ ᱱᱚᱰᱮ ᱴᱟᱭᱤᱢ ᱪᱟᱞᱟᱜ ᱛᱟᱵᱚᱱᱟ᱾ ᱛᱚ ᱯᱞᱮᱥ ᱫᱚ ᱚᱱᱮ ᱚᱱᱠᱟ ᱢᱚᱭᱩᱨᱵᱷᱚᱸᱡᱽ ᱰᱤᱥᱴ, ᱩᱲᱤᱥᱥᱟ ᱥᱴᱮᱴ, ᱢᱚᱭᱩᱨᱵᱷᱚᱸᱡᱽ ᱰᱤᱥᱴ ᱦᱩᱭᱩᱜ ᱠᱟᱱᱟ ᱵᱟᱹᱨᱯᱟᱫᱟ, ᱵᱟᱡᱟᱨ ᱫᱚ ᱵᱟᱹᱨᱯᱟᱫᱟ, ᱵᱟᱹᱨᱯᱟᱫᱟ ᱵᱟᱡᱟᱨ ᱨᱮᱱᱟᱜ ᱢᱮᱱᱟᱜ ᱠᱟᱜᱼᱟ ᱪᱷᱳ ᱯᱚᱲᱤᱭᱟ, ᱚᱱᱟ ᱪᱷᱳ ᱯᱚᱲᱤᱭᱟ ᱨᱮ ᱱᱚᱣᱟ ᱠᱟᱹᱢᱤ ᱦᱚᱨᱟ ᱫᱚ ᱦᱟᱸᱜ ᱪᱟᱞᱟᱜᱼᱟ᱾ ᱡᱟᱦᱟᱸᱭ ᱡᱩᱫᱤ ᱡᱟᱦᱟᱸ ᱛᱤᱱᱟᱹᱜ ᱱᱚᱰᱮ ᱦᱟᱸᱜ ᱠᱚ ᱞᱟᱹᱭ ᱠᱟᱜ ᱠᱚᱣᱟ, ᱡᱟᱦᱟᱸ ᱛᱤᱱᱟᱹᱜ ᱥᱴᱮᱴ, ᱩᱱᱠᱩ ᱫᱚ ᱱᱚᱣᱟ ᱪᱮᱛᱟᱱ ᱯᱟᱥᱴᱟ ᱨᱮᱱ, ᱱᱟᱦᱟᱜ ᱱᱚᱣᱟ ᱯᱟᱥᱴᱟ ᱨᱮᱱ, ᱳᱭᱮᱥᱴ ᱵᱮᱝᱜᱚᱞ ᱯᱟᱥᱴᱟ ᱨᱮᱱ ᱠᱟᱱᱟ ᱠᱚ, ᱵᱟᱝᱞᱟᱫᱮᱥ ᱥᱟᱭᱤᱰ, ᱳᱭᱮᱥᱴ ᱵᱮᱝᱜᱚᱞ, ᱱᱚᱜᱼᱚᱭ ᱱᱚᱣᱟ ᱥᱟᱭᱤᱰ ᱨᱮᱱ ᱠᱟᱱᱟ ᱠᱚ᱾ ᱛᱚᱵᱮ ᱱᱩᱠᱩ ᱡᱟᱦᱟᱸ ᱛᱤᱱᱟᱹᱜ ᱠᱚ ᱦᱤᱡᱩᱜᱼᱟ, ᱤᱧ ᱡᱟᱦᱟᱸᱧ ᱴᱷᱤᱠᱟᱹᱭᱮᱫᱼᱟ, ᱱᱩᱠᱩ ᱠᱚ ᱦᱤᱡᱩᱜᱼᱟ ᱥᱤᱫᱷᱟᱹ ᱟᱥᱟᱢ ᱥᱮᱫ ᱠᱷᱚᱱ ᱠᱚ ᱦᱤᱡᱩᱜᱼᱟ, ᱦᱟᱣᱲᱟ ᱠᱚ ᱞᱮᱵᱮᱫ ᱛᱚᱨᱟᱭᱟ, ᱡᱩᱫᱤ ᱠᱚ ᱞᱮᱵᱮᱫ ᱠᱷᱟᱱ ᱦᱟᱣᱲᱟ, ᱟᱨ ᱵᱟᱠᱷᱟᱡ ᱥᱤᱫᱷᱟᱹ ᱠᱚ ᱦᱤᱡᱩᱜᱼᱟ, ᱦᱟᱣᱲᱟ ᱠᱚ ᱯᱟᱨᱚᱢ ᱠᱟᱛᱮ ᱠᱷᱚᱲᱚᱜᱽᱯᱩᱨ ᱯᱮ ᱥᱮᱴᱮᱨᱚᱜᱼᱟ, ᱠᱷᱚᱲᱚᱜᱽᱯᱩᱨ ᱯᱟᱨᱚᱢ ᱠᱟᱛᱮ ᱵᱟᱞᱮᱥᱚᱨ ᱨᱮᱯᱮ ᱟᱬᱜᱚᱱᱟ᱾ ᱵᱟᱞᱮᱥᱚᱨ ᱮᱠᱥᱯᱨᱮᱥ ᱴᱨᱮᱱ ᱛᱮ ᱡᱩᱫᱤ ᱯᱮ ᱟᱬᱜᱚᱱᱟ, ᱵᱟᱞᱮᱥᱚᱨ ᱥᱴᱚᱯᱮᱡᱽ ᱨᱮᱯᱮ ᱟᱬᱜᱚᱱᱟ᱾ ᱵᱟᱞᱮᱥᱚᱨ ᱠᱷᱚᱡ ᱵᱟᱨᱤᱯᱚᱫᱟ ᱵᱟᱠᱷᱨᱟ ᱴᱨᱮᱱ ᱧᱟᱢᱚᱜᱼᱟ, ᱵᱟᱠᱷᱟᱡ ᱫᱚ ᱵᱚᱥ ᱦᱚᱸ ᱧᱟᱢᱚᱜᱼᱟ, 50 ᱴᱟᱠᱟ ᱵᱷᱟᱲᱟ᱾ ᱵᱟᱨᱤᱯᱚᱫᱟ ᱯᱮ ᱥᱮᱴᱮᱨᱚᱜᱼᱟ, ᱵᱟᱨᱤᱯᱚᱫᱟ ᱱᱚᱜᱼᱚ ᱱᱚᱣᱟ ᱡᱟᱭᱜᱟ᱾ ᱟᱪᱪᱷᱟ, ᱡᱟᱦᱟᱸ ᱛᱤᱱᱟᱹᱜ ᱜᱮᱯᱮ ᱦᱤᱡᱩᱜᱼᱟ, ᱚᱱᱛᱮ ᱠᱷᱚᱡ ᱜᱮ, ᱛᱨᱤᱯᱩᱨᱟ, ᱟᱥᱟᱢ, ᱚᱱᱛᱮ ᱠᱷᱚᱡ ᱠᱚ ᱦᱤᱡᱩᱜ ᱨᱮᱦᱚᱸ, ᱡᱚᱛᱚ ᱜᱮ ᱦᱟᱸᱜ ᱦᱟᱣᱲᱟ ᱫᱚᱯᱮ ᱴᱚᱪ ᱜᱮᱭᱟ ᱯᱟᱞᱮᱧ ᱵᱷᱟᱹᱵᱤᱭᱮᱜᱼᱟ᱾ ᱡᱩᱫᱤ ᱦᱚᱸ ᱦᱟᱣᱲᱟ ᱵᱟᱯᱮ ᱴᱚᱪᱟ, ᱮᱱᱛᱮ ᱨᱮᱦᱚᱸ ᱠᱷᱚᱲᱚᱜᱽᱯᱩᱨ ᱫᱚᱯᱮ ᱴᱚᱪ ᱜᱮᱭᱟ ᱡᱟᱦᱟᱸ ᱞᱮᱠᱟ ᱨᱮᱜᱮ᱾ ᱦᱟᱣᱲᱟ ᱦᱚᱸᱯᱮ ᱴᱚᱪᱟ, ᱢᱟᱱᱮ ᱠᱳᱞᱠᱟᱛᱟ ᱚᱠᱚᱧ ᱞᱟᱹᱭᱮᱜᱼᱟ, ᱠᱷᱚᱲᱚᱜᱽᱯᱩᱨ ᱫᱚ ᱦᱟᱸᱜ ᱱᱤᱦᱟᱹᱛᱤ ᱜᱮᱯᱮ ᱴᱚᱪᱟ, ᱪᱮᱫᱟᱜ ᱥᱮ ᱱᱟᱛᱮ ᱢᱟ ᱦᱟᱸᱜ ᱢᱤᱫᱴᱟᱝ ᱥᱤᱝᱜᱮᱞ ᱨᱳᱰ ᱦᱤᱡᱩᱜ ᱠᱟᱱᱟ ᱥᱮ, ᱠᱷᱚᱲᱚᱜᱽᱯᱩᱨ ᱯᱚᱨᱮ ᱵᱟᱞᱮᱥᱚᱨ ᱥᱴᱚᱯᱮᱡᱽ ᱢᱮᱱᱟᱜ ᱠᱟᱜᱼᱟ, ᱢᱟᱱᱮ ᱮᱠᱥᱯᱨᱮᱥ ᱴᱨᱮᱱ ᱨᱮᱱᱟᱜ ᱫᱚ ᱠᱷᱚᱲᱚᱜᱽᱯᱩᱨ ᱯᱚᱨᱮ ᱵᱟᱞᱮᱥᱚᱨ᱾ ᱵᱟᱞᱮᱥᱚᱨ ᱠᱷᱚᱡ ᱥᱤᱫᱷᱟᱹ ᱦᱟᱱᱛᱮ ᱪᱟᱞᱟᱜᱼᱟ ᱵᱷᱩᱵᱽᱱᱮᱥᱚᱨ, ᱦᱟᱱᱛᱮ ᱪᱟᱞᱟᱜᱼᱟ ᱦᱟᱭᱫᱨᱟᱵᱟᱫᱽ ᱥᱮᱫ, ᱚᱱᱛᱮ ᱫᱚ ᱟᱞᱚᱯᱮ ᱪᱟᱞᱟᱜᱼᱟ᱾ ᱵᱟᱞᱮᱥᱚᱨ ᱨᱮ ᱟᱬᱜᱚ ᱠᱟᱛᱮ ᱵᱚᱥ ᱧᱟᱢᱚᱜᱼᱟ, ᱵᱚᱥ ᱛᱮ ᱵᱟᱹᱨᱤᱯᱚᱫᱟ ᱯᱮ ᱦᱤᱡᱩᱜᱼᱟ, ᱵᱟᱠᱷᱟᱡ ᱴᱨᱮᱱ ᱠᱚᱦᱚᱸ ᱢᱮᱱᱟᱜ ᱜᱮᱭᱟ, ᱵᱟᱹᱨᱤᱯᱚᱫᱟ ᱫᱷᱟᱹᱵᱤᱡ ᱴᱨᱮᱱ ᱛᱮᱯᱮ ᱦᱤᱡᱩᱜᱼᱟ᱾ ᱟᱨ ᱢᱤᱢᱤᱫᱴᱟᱝ ᱴᱨᱮᱱ ᱜᱮ ᱠᱳᱞᱠᱟᱛᱟ ᱢᱟᱱᱮ ᱥᱚᱱᱛᱨᱟᱜᱟᱪᱷᱤ ᱥᱮᱫ ᱠᱷᱚᱡ ᱦᱤᱡᱩᱜ ᱠᱟᱱᱟ ᱟᱵᱚ ᱱᱚᱰᱮ ᱵᱟᱹᱨᱤᱯᱚᱫᱟ, ᱢᱤᱢᱤᱫᱴᱟᱝ, ᱟᱹᱰᱤ ᱜᱟᱱ ᱫᱚ ᱵᱟᱝᱟ, ᱢᱤᱢᱤᱫᱴᱟᱝ᱾ ᱟᱨ ᱠᱷᱚᱲᱚᱜᱽᱯᱩᱨ ᱥᱮᱱ ᱠᱷᱚᱡ ᱦᱤᱡᱩᱜ ᱠᱟᱱᱟ, ᱟᱫᱚ ᱚᱱᱟ ᱠᱚᱯᱮ ᱧᱟᱢ ᱠᱷᱟᱱ ᱵᱮᱥ ᱠᱟᱛᱷᱟ᱾ ᱟᱨ ᱡᱷᱟᱲᱠᱷᱚᱸᱰ ᱵᱟᱞᱟ ᱫᱚ ᱦᱟᱸᱜ ᱱᱟᱛᱮ ᱠᱷᱚᱡ ᱰᱟᱭᱨᱮᱠᱴ ᱵᱚᱥ ᱛᱮᱯᱮ ᱦᱤᱡᱩᱜᱼᱟ᱾ ᱡᱷᱟᱲᱠᱷᱚᱸᱰ ᱵᱟᱞᱟ ᱫᱚ ᱨᱟᱸᱪᱤ ᱠᱚᱨᱮ ᱠᱷᱚᱡ ᱦᱤᱡᱩᱜ ᱠᱟᱱᱟ ᱵᱚᱥ, ᱵᱟᱹᱨᱤᱯᱚᱫᱟ ᱛᱮ ᱦᱤᱡᱩᱜ ᱠᱟᱱᱟ᱾ ᱪᱷᱚᱛᱤᱥᱜᱚᱲ ᱵᱟᱞᱟ ᱦᱚᱸ ᱨᱟᱩᱨᱠᱮᱞᱟ ᱯᱟᱦᱴᱟ ᱠᱷᱚᱡ, ᱱᱚᱣᱟ ᱯᱟᱦᱴᱟ ᱠᱷᱚᱡ ᱦᱚᱸ ᱦᱤᱡᱩᱜ ᱠᱟᱱ ᱜᱮᱭᱟ᱾ ᱪᱷᱚᱛᱤᱥᱜᱚᱲ, ᱡᱷᱟᱲᱠᱷᱚᱸᱰ ᱵᱟᱞᱟ ᱫᱚ ᱟᱵᱚ ᱴᱟᱴᱟ ᱥᱮᱱ ᱛᱮ ᱵᱟᱹᱨᱤᱯᱚᱫᱟ ᱵᱚᱥ ᱠᱚ ᱦᱤᱡᱩᱜ ᱠᱟᱱᱟ᱾ ᱴᱨᱮᱱ ᱠᱷᱟᱱ ᱢᱟ ᱟᱹᱪᱩᱨ ᱧᱚᱜᱚᱜᱼᱟ ᱯᱮ, ᱟᱨ ᱴᱨᱮᱱ ᱠᱷᱟᱱ ᱫᱚ ᱱᱟᱜ ᱨᱟᱭᱨᱚᱝᱯᱩᱨ ᱥᱮᱱ ᱛᱮ ᱵᱟᱫᱟᱢ ᱯᱟᱦᱟᱲ, ᱱᱚᱜᱼᱚ ᱱᱚᱛᱮ ᱫᱷᱟᱹᱵᱤᱡ ᱴᱨᱮᱱ ᱦᱤᱡᱩᱜ ᱠᱟᱱᱟ, ᱚᱱᱛᱮ ᱠᱷᱚᱡ ᱟᱯᱮ ᱵᱚᱥ ᱛᱮᱯᱮ ᱦᱤᱡᱩᱜᱼᱟ᱾ ᱛᱚ ᱡᱷᱟᱲᱠᱷᱚᱸᱰ ᱥᱮᱱ ᱨᱮᱱ ᱦᱚᱸ ᱱᱚᱝᱠᱟ ᱯᱮ ᱦᱮᱡ ᱫᱟᱲᱮᱭᱟᱜᱼᱟ᱾ ᱟᱨ ᱱᱟᱛᱮᱱ ᱠᱚ ᱢᱟ ᱴᱨᱮᱱ ᱛᱮ ᱱᱚᱜᱼᱚᱭ ᱱᱚᱝᱠᱟᱧ ᱞᱟᱹᱭ ᱠᱮᱜᱼᱟ᱾ ᱟᱨ ᱡᱩᱫᱤ ᱡᱟᱦᱟᱸᱭ ᱠᱚ ᱳᱭᱮᱥᱴ ᱵᱮᱝᱜᱚᱞ ᱥᱮᱫ ᱠᱷᱚᱡ ᱡᱩᱫᱤ ᱠᱳᱞᱠᱟᱛᱟ ᱥᱮᱫ ᱠᱷᱚᱡ ᱡᱩᱫᱤ ᱰᱟᱭᱨᱮᱠᱴ ᱦᱮᱡ ᱥᱟᱱᱟ ᱯᱮᱭᱟ, ᱵᱚᱥ ᱛᱮ ᱰᱟᱭᱨᱮᱠᱴ ᱵᱟᱹᱨᱤᱯᱟᱫᱟ ᱦᱤᱡᱩᱜ ᱠᱟᱱᱟ ᱵᱚᱥ, ᱵᱚᱥ ᱛᱮ ᱦᱤᱡᱩᱜ ᱯᱮ᱾ ᱟᱨ ᱴᱨᱮᱱ ᱛᱮᱠᱷᱟᱱ ᱫᱚ ᱱᱚᱜᱼᱚ ᱱᱚᱝᱠᱟ ᱠᱚᱢ ᱵᱷᱟᱲᱟ ᱛᱮᱯᱮ ᱥᱮᱴᱮᱨᱚᱜᱼᱟ᱾ ᱱᱚᱜᱼᱚ ᱱᱚᱣᱟ ᱡᱟᱭᱜᱟᱧ ᱞᱟᱹᱭᱟᱫ ᱯᱮ ᱛᱟᱵᱚᱱᱟ᱾ ᱟᱨ ᱟᱥᱟᱭᱟᱹᱧ ᱦᱟᱸᱜ ᱯᱮ ᱴᱷᱤᱠᱟᱹ ᱫᱟᱲᱮᱭᱟᱜ ᱠᱟᱱᱟ᱾ ᱡᱩᱫᱤ ᱮᱱᱛᱮ ᱨᱮᱦᱚᱸ ᱡᱟᱦᱟᱱᱟᱜ ᱠᱚ ᱡᱩᱫᱤ ᱰᱟᱣᱩᱴ ᱯᱮ ᱵᱩᱡᱷᱟᱹᱣᱟ, ᱛᱚᱵᱮ ᱫᱚ ᱰᱟᱣᱩᱴ ᱵᱩᱡᱷᱟᱹᱣ ᱨᱮᱱᱟᱜ ᱜᱮ ᱵᱟᱹᱱᱩᱜᱼᱟ᱾ ᱡᱷᱚᱛᱚ ᱠᱞᱤᱭᱟᱨ ᱠᱟᱜ ᱟᱹᱧ᱾ ᱟᱜᱚ ᱯᱚᱪᱷᱚ ᱠᱟᱛᱮ ᱧᱮᱞ ᱯᱮ ᱱᱚᱣᱟ ᱵᱷᱤᱰᱤᱭᱳ᱾ ᱡᱩᱫᱤ ᱯᱮ ᱵᱷᱟᱹᱵᱤᱭᱮᱜᱼᱟ, "ᱤᱥ, ᱵᱟᱹᱧ ᱴᱷᱤᱠᱟᱹ ᱞᱮᱜᱼᱟ", ᱟᱨᱦᱚᱸ ᱢᱤᱫ ᱫᱷᱟᱣ ᱱᱚᱣᱟ ᱵᱷᱤᱰᱤᱭᱳ ᱧᱮᱞ ᱯᱮ᱾ ᱮᱱᱛᱮ ᱨᱮᱦᱚᱸ ᱵᱟᱯᱮ ᱴᱷᱤᱠᱟᱹ ᱞᱮᱜᱼᱟ, ᱟᱨᱦᱚᱸ ᱢᱤᱫ ᱫᱷᱟᱣ ᱵᱷᱤᱰᱤᱭᱳ ᱧᱮᱞ ᱯᱮ, ᱱᱤᱦᱟᱹᱛ ᱯᱮ ᱴᱷᱤᱠᱟᱹ ᱫᱟᱲᱮᱭᱟᱜᱼᱟ᱾ ᱡᱷᱚᱛᱚ ᱠᱞᱤᱭᱟᱨ ᱠᱟᱜ ᱟᱹᱧ, ᱟᱨ ᱠᱞᱤᱭᱟᱨ ᱜᱤᱧ ᱨᱚᱲᱮᱜᱼᱟ᱾ ᱴᱷᱤᱠᱟᱹ ᱫᱟᱲᱮᱭᱟᱜ ᱜᱮᱭᱟ ᱯᱮ ᱦᱟᱸᱜ, ᱟᱸᱡᱚᱢ ᱴᱷᱤᱠᱟᱹ ᱫᱟᱲᱮᱭᱟᱜ ᱜᱮᱭᱟ ᱯᱮ᱾ ᱛᱚ ᱱᱚᱣᱟ ᱵᱷᱤᱰᱤᱭᱳ ᱫᱚ ᱦᱟᱸᱜ ᱱᱤᱝᱠᱟᱹ ᱜᱮ, ᱟᱨ ᱢᱤᱫᱴᱮᱱ ᱵᱷᱤᱰᱤᱭᱳ ᱨᱮᱵᱚᱱ ᱧᱮᱯᱮᱞᱟ᱾ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾